ᱟᱫᱚ ᱱᱚᱜᱼᱚ ᱱᱚᱝᱠᱟ ᱜᱮ ᱱᱟᱦᱟᱜ ᱚᱱᱟ ᱵᱟᱹᱦᱩ ᱛᱩᱞ ᱥᱚᱢᱚᱭ ᱡᱟᱦᱟᱸ ᱟᱵᱚᱣᱟᱜ ᱮᱯᱮᱥᱮᱫ ᱥᱮᱨᱮᱧ, ᱚᱱᱟ ᱢᱟ ᱢᱮᱱᱟᱜ, ᱟᱨᱚ ᱢᱤᱫᱴᱟᱝ ᱫᱚ ᱢᱮᱱᱟᱜᱼᱟ ᱢᱟᱹᱰᱟᱹᱞᱟᱹ ᱠᱷᱟᱹᱲ ᱥᱚᱢᱚᱭ᱾ ᱢᱟᱹᱰᱟᱹᱞᱟᱹ ᱢᱟᱱᱮ ᱜᱚᱱᱚᱝ ᱮᱯᱮᱢ᱾ ᱟᱫᱚ ᱚᱠᱟ ᱚᱠᱟ ᱟᱹᱛᱩ ᱫᱤᱥᱚᱢ ᱨᱮᱫᱚ ᱵᱚᱱ ᱧᱮᱞ ᱟᱠᱟᱫᱟ, ᱡᱟᱦᱟᱸ ᱨᱮ ᱵᱟᱹᱨᱭᱟᱹᱛ ᱠᱚ ᱰᱮᱨᱟ ᱟᱠᱟᱱᱟ, ᱚᱸᱰᱮ ᱜᱮ ᱜᱚᱱᱯᱚᱱ ᱠᱚ ᱞᱮᱠᱷᱟᱭᱟ᱾ ᱟᱨ ᱡᱟᱦᱟᱸ ᱡᱟᱦᱟᱸ ᱟᱹᱛᱩ ᱫᱤᱥᱚᱢ ᱵᱚᱱ ᱧᱮᱞᱟ ᱪᱷᱟᱢᱰᱟ ᱞᱟᱛᱟᱨ ᱨᱮ᱾ ᱟᱫᱚ ᱪᱷᱟᱢᱰᱟ ᱞᱟᱛᱟᱨ ᱨᱮᱫᱚ ᱪᱮᱫᱟᱜ? ᱮᱸᱰᱮᱠᱷᱟᱱ ᱚᱱᱮ ᱡᱮ ᱵᱟᱯᱞᱟ ᱚᱲᱟᱜ ᱨᱮ ᱯᱮᱲᱟ ᱯᱟᱹᱲᱦᱟᱹ ᱠᱚ ᱥᱮᱴᱮᱨ ᱟᱠᱟᱱ, ᱡᱚᱛᱚ ᱚᱱᱟ ᱢᱟᱹᱰᱟᱹᱞᱟᱹ ᱠᱷᱟᱹᱲ ᱠᱚ ᱠᱟᱹᱢᱤ ᱦᱚᱨᱟ ᱠᱚ ᱧᱮᱞ ᱥᱟᱸᱜᱮ ᱫᱟᱲᱮᱭᱟᱜᱼᱟ᱾ ᱟᱫᱚ ᱡᱟᱦᱟᱸ ᱡᱟᱦᱟᱸ ᱟᱹᱛᱩ ᱫᱤᱥᱚᱢ ᱢᱟᱹᱰᱟᱹᱞᱟᱹ ᱠᱚ ᱠᱷᱟᱹᱲ ᱮᱫᱟ ᱪᱷᱟᱢᱰᱟ ᱞᱟᱛᱟᱨ ᱨᱮ, ᱟᱫᱚ ᱚᱸᱰᱮ ᱫᱚ ᱱᱟᱜ ᱱᱩᱠᱩ ᱠᱩᱲᱤ ᱟᱹᱛᱩ ᱨᱮᱱ ᱢᱟᱹᱡᱷᱤ ᱜᱚᱰᱮᱛ ᱦᱟᱱᱟ ᱡᱟᱦᱟᱸ ᱨᱮᱠᱚ ᱰᱮᱨᱟ ᱟᱠᱟᱫ ᱠᱚᱣᱟ, ᱫᱟᱨᱮ ᱵᱩᱴᱟᱹ ᱨᱮᱠᱚ ᱰᱮᱨᱟ ᱟᱠᱟᱫ ᱠᱚᱫᱚ, ᱚᱸᱰᱮ ᱠᱷᱚᱱᱟᱜ ᱠᱚ ᱫᱟᱨᱟᱢ ᱟᱹᱜᱩ ᱠᱚᱣᱟ᱾ ᱟᱫᱚ ᱫᱟᱨᱟᱢ ᱟᱹᱜᱩ ᱥᱚᱢᱚᱭ ᱚᱱᱠᱟ ᱟᱹᱰᱤ ᱢᱚᱡᱽ ᱢᱚᱡᱽ ᱥᱮᱨᱮᱧ ᱢᱮᱱᱟᱜᱼᱟ, ᱡᱮ ᱟᱯᱮ ᱢᱟ ᱦᱳ ᱥᱟᱸᱜᱮ ᱵᱟᱹᱨᱭᱟᱹᱛ, ᱚᱠᱟ ᱠᱷᱚᱱ ᱯᱮ ᱦᱮᱡ ᱟᱠᱟᱱᱟ, ᱚᱠᱟ ᱨᱮᱯᱮ ᱦᱮᱡ ᱟᱠᱟᱱᱟ, ᱪᱮᱫ ᱞᱟᱹᱜᱤᱫ ᱯᱮ ᱦᱮᱡ ᱟᱠᱟᱱᱟ, ᱚᱱᱟ ᱠᱚ ᱢᱟ ᱠᱩᱞᱤ ᱠᱮᱫ ᱠᱚ᱾ ᱛᱟᱦᱞᱮ ᱱᱚᱣᱟ ᱠᱩᱞᱦᱤ ᱢᱟ ᱠᱟᱢᱟᱨ ᱠᱩᱞᱦᱤ, ᱱᱚᱣᱟ ᱠᱩᱞᱦᱤ ᱢᱟ ᱠᱩᱝᱠᱟᱹᱞ ᱠᱩᱞᱦᱤ, ᱚᱠᱟ ᱠᱩᱞᱦᱤ ᱛᱮᱯᱮ ᱵᱚᱞᱚ ᱪᱟᱞᱟᱜᱼᱟ? ᱵᱟᱝ ᱡᱩᱫᱤ ᱯᱮ ᱞᱟᱹᱭ ᱠᱷᱟᱱ, ᱚᱠᱟ ᱨᱮ ᱯᱮ ᱦᱮᱡ ᱟᱠᱟᱱᱟ, ᱚᱱᱟ ᱛᱮ ᱨᱩᱣᱟᱹᱲ ᱪᱟᱞᱟᱜ ᱯᱮ, ᱥᱮᱨᱮᱧ ᱛᱮ ᱚᱱᱠᱟ ᱠᱚ ᱢᱮᱛᱟ ᱠᱚ ᱠᱟᱱᱟ᱾ ᱟᱫᱚ ᱩᱱ ᱥᱚᱢᱚᱭ ᱠᱚ ᱥᱮᱨᱮᱧ ᱮᱫᱟ ᱩᱱᱠᱩ ᱦᱚᱸ ᱡᱮ, ᱠᱟᱢᱟᱨ ᱠᱩᱞᱦᱤ ᱦᱚᱸ ᱵᱟᱞᱮ ᱪᱟᱞᱟᱜ, ᱠᱩᱝᱠᱟᱹᱞ ᱠᱩᱞᱦᱤ ᱦᱚᱸ ᱵᱟᱞᱮ ᱪᱟᱞᱟᱜ, ᱡᱟᱦᱟᱸ ᱠᱩᱞᱦᱤ ᱨᱮ ᱩᱞᱮ ᱰᱟᱹᱣᱨᱟᱹ ᱟᱠᱟ ᱢᱮᱱᱟᱜ, ᱚᱱᱟ ᱠᱩᱞᱦᱤ ᱛᱮᱞᱮ ᱵᱚᱞᱚ ᱪᱟᱞᱟᱜᱼᱟ᱾ ᱛᱤᱱᱟᱹᱜ ᱪᱮᱦᱨᱟ ᱛᱮ ᱠᱚ ᱮᱢ ᱠᱮᱫᱟ, ᱩᱞᱮ ᱰᱟᱹᱣᱨᱟᱹ ᱟᱠᱟ ᱢᱮᱱᱟᱜ, ᱚᱱᱟ ᱛᱮᱞᱮ ᱵᱚᱞᱚ ᱪᱟᱞᱟᱜᱼᱟ᱾ ᱟᱫᱚ ᱚᱱᱠᱟ ᱜᱮ ᱱᱟᱦᱟᱜ ᱟᱢᱫᱟ ᱟᱢᱫᱟ ᱦᱚᱲ ᱵᱟᱨ ᱯᱟᱹᱲᱤ ᱠᱚ ᱛᱟᱲᱟᱢᱟ ᱟᱨ ᱠᱚ ᱜᱷᱮᱨᱟᱣ ᱠᱚᱣᱟ, ᱟᱨ ᱛᱮᱞᱟ ᱠᱚ ᱞᱟᱹᱭ ᱠᱷᱟᱱ ᱫᱚᱢᱮ ᱠᱚ ᱨᱟᱹᱥᱠᱟᱹᱭᱟ ᱟᱨ ᱠᱚ ᱞᱟᱦᱟ ᱪᱟᱞᱟᱜᱼᱟ᱾ ᱱᱚᱝᱠᱟ ᱥᱮᱨᱮᱧ ᱥᱮᱨᱮᱧ ᱛᱮᱠᱚ ᱪᱟᱞᱟᱜᱼᱟ᱾ ᱛᱟᱨᱯᱚᱨᱮ ᱦᱟᱸᱰᱮ ᱡᱚᱠᱷᱚᱱ ᱠᱚ ᱪᱷᱟᱢᱰᱟ ᱞᱟᱛᱟᱨ ᱠᱚ ᱥᱮᱴᱮᱨ ᱠᱚ ᱫᱩᱲᱩᱵᱼᱟ, ᱚᱱᱟ ᱨᱮᱱᱟᱜ ᱫᱩᱲᱩᱵ ᱨᱮᱱᱟᱜ ᱥᱮᱨᱮᱧ ᱢᱮᱱᱟᱜᱼᱟ, ᱫᱚᱢᱮ ᱥᱮᱨᱮᱧ ᱢᱮᱱᱟᱜᱼᱟ᱾ ᱟᱫᱚ ᱚᱱᱠᱟ ᱜᱮ ᱱᱟᱦᱟᱜ ᱢᱤᱫᱴᱟᱝ ᱮᱯᱮᱥᱮᱫ ᱥᱮᱨᱮᱧ ᱫᱚ ᱛᱟᱞᱟ ᱦᱚᱨ ᱨᱮᱱᱟᱜ ᱮᱯᱮᱥᱮᱫ ᱥᱮᱨᱮᱧ ᱦᱟᱸᱜ, ᱚᱱᱟ ᱫᱚ ᱠᱩᱲᱤ ᱟᱹᱛᱩ ᱨᱮᱱ ᱦᱚᱲ ᱠᱚ ᱥᱮᱨᱮᱧ ᱮᱫᱟ, ᱠᱚᱲᱟ ᱟᱹᱛᱩ ᱨᱮᱱ ᱦᱚᱲ ᱠᱚ ᱮᱥᱮᱫ ᱦᱚᱪᱚᱜ ᱠᱟᱱᱟ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱱᱟ ᱦᱳ᱾ ᱛᱟᱦᱟᱨᱮ ᱛᱟ ᱱᱟᱱᱟ ᱛᱟᱨᱟᱱᱟ ᱱᱟ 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 ᱦᱳ᱾ ᱠᱚᱪᱟ ᱵᱟᱲᱜᱮ ᱠᱟᱹᱨᱤᱜᱟᱹᱭ ᱫᱚ ᱢᱚᱬᱮ ᱤᱥᱤ, ᱢᱚᱬᱮ ᱜᱚᱱᱰᱟ, ᱢᱚᱬᱮ ᱜᱚᱴᱟᱝ ᱢᱚᱪᱟ ᱦᱚᱨᱚᱛᱮ ᱦᱚᱯᱚᱱ ᱟᱠᱟᱫ ᱠᱚ᱾ ᱢᱟ ᱞᱟᱹᱭ ᱯᱮ ᱥᱟᱸᱜᱮ ᱵᱟᱹᱨᱭᱟᱹᱛ ᱠᱚ᱾ ᱠᱩᱠᱞᱤ ᱠᱚ ᱫᱚᱦᱚ ᱠᱮᱫᱟ, ᱠᱚᱪᱟ ᱵᱟᱲᱜᱮ ᱠᱟᱹᱨᱤᱜᱟᱹᱭ, ᱢᱚᱬᱮ ᱤᱥᱤ ᱢᱚᱬᱮ ᱜᱟᱱᱰᱟ, ᱢᱚᱬᱮ ᱜᱚᱴᱟᱝ ᱦᱚᱯᱚᱱ ᱟᱠᱟᱫ ᱠᱚᱣᱟ ᱢᱚᱪᱟ ᱦᱚᱨᱛᱮ᱾ ᱠᱚᱪᱟ ᱵᱟᱲᱜᱮ ᱠᱟᱹᱨᱤᱜᱟᱹᱭ, ᱢᱚᱬᱮ ᱤᱥᱤ ᱢᱚᱬᱮ ᱜᱟᱱᱰᱟ, ᱢᱚᱬᱮ ᱜᱚᱴᱟᱝ ᱦᱚᱯᱚᱱ ᱟᱠᱟᱫ ᱠᱚᱣᱟ ᱢᱚᱪᱟ ᱦᱚᱨᱛᱮ᱾ ᱟᱫᱚ ᱱᱚᱣᱟ ᱦᱟᱸᱜ ᱪᱮᱫ ᱦᱩᱭᱩᱜᱼᱟ? ᱱᱚᱣᱟ ᱫᱚ ᱦᱩᱭᱩᱜᱼᱟ ᱠᱟᱭᱨᱟ ᱫᱟᱨᱮ᱾ ᱟᱫᱚ ᱚᱱᱟᱛᱮ ᱩᱱᱠᱩ ᱥᱮᱨᱮᱧ ᱨᱮᱠᱚ ᱢᱮᱱᱫᱟ, ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱱᱟ ᱦᱚ᱾ ᱢᱚᱪᱟ ᱦᱚᱨᱛᱮ ᱢᱚᱬᱮ ᱤᱥᱤ ᱢᱚᱬᱮ ᱜᱟᱱᱰᱟ ᱢᱚᱬᱮ ᱜᱚᱴᱟᱝ ᱜᱟᱹᱭ ᱫᱚᱦᱚ, ᱜᱟᱹᱭ ᱫᱚᱦᱚ ᱠᱟᱭᱨᱟ ᱫᱟᱨᱮ ᱫᱚ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱱᱟ ᱳ᱾ ᱟᱹᱰᱤ ᱪᱮᱦᱨᱟ, ᱟᱹᱰᱤ ᱢᱚᱡᱽ ᱛᱮᱞᱟ ᱠᱚ ᱮᱢ ᱠᱮᱫᱟ᱾ ᱡᱮ ᱠᱚᱪᱟ ᱵᱟᱲᱜᱮ ᱠᱟᱹᱨᱤᱜᱟᱹᱭ, ᱢᱚᱪᱟ ᱦᱚᱨᱛᱮ ᱢᱚᱬᱮ ᱤᱥᱤ ᱢᱚᱬᱮ ᱜᱟᱱᱰᱟ ᱢᱚᱬᱮ ᱜᱚᱴᱟᱝ ᱦᱚᱯᱚᱱ ᱟᱠᱟᱫ ᱠᱚᱣᱟ᱾ ᱢᱚᱬᱮ ᱤᱥᱤ ᱢᱟᱱᱮ 100, ᱢᱚᱬᱮ ᱜᱟᱱᱰᱟ ᱢᱟᱱᱮ 24, ᱟᱨᱚ ᱢᱚᱬᱮ ᱜᱚᱴᱟᱝ᱾ ᱛᱟᱨ ᱢᱟᱱᱮ ᱩᱱᱟᱹᱜ ᱦᱚᱯᱚᱱ ᱟᱠᱟᱫ ᱠᱚᱣᱟ ᱢᱚᱪᱟ ᱦᱚᱨᱛᱮ᱾ ᱟᱫᱚ ᱚᱱᱟ ᱛᱮᱞᱟ ᱠᱚ ᱞᱟᱹᱭ ᱠᱮᱫᱟ, ᱵᱟᱝᱟ, ᱜᱟᱹᱭ ᱫᱚ ᱠᱟᱱᱟᱭ ᱠᱟᱭᱨᱟ ᱫᱟᱨᱮ᱾ ᱟᱫᱚ ᱚᱱᱮ ᱚᱱᱠᱟ ᱟᱹᱰᱤ ᱢᱚᱡᱽ ᱢᱚᱡᱽ ᱥᱮᱨᱮᱧ, ᱟᱹᱰᱤ ᱨᱟᱹᱥᱠᱟᱹ ᱵᱩᱡᱷᱟᱹᱜᱼᱟ, ᱟᱹᱰᱤ ᱱᱟᱯᱟᱭ ᱵᱩᱡᱷᱟᱹᱜᱼᱟ᱾ ᱟᱫᱚ ᱡᱩᱫᱤ ᱤᱱᱠᱟᱹ ᱦᱩᱭ ᱜᱚᱫᱚᱜᱼᱟ ᱡᱮ ᱦᱚᱭᱛᱳ ᱛᱮᱞᱟ ᱠᱚ ᱵᱟᱠᱚ ᱮᱢ ᱫᱟᱲᱮᱭᱟᱜ ᱠᱟᱱᱟ, ᱟᱫᱚ ᱚᱱᱟ ᱫᱚ ᱵᱟᱠᱚ ᱚᱯᱚᱢᱟᱱ ᱠᱚᱣᱟ, ᱵᱟᱠᱚ ᱴᱚᱴᱚᱥᱟᱜ ᱠᱚᱣᱟ ᱥᱮ ᱵᱟᱠᱚ ᱯᱤᱪᱷᱞᱟᱹ ᱦᱚᱪᱚ ᱠᱚᱣᱟ᱾ ᱚᱱᱟ ᱫᱚ ᱟᱫᱚ ᱦᱟᱱᱠᱩ ᱜᱮᱠᱚ ᱢᱤᱫ ᱵᱟᱨ ᱦᱚᱲ ᱵᱟᱰᱟᱭᱟᱠᱚ ᱱᱚᱣᱟ ᱫᱷᱟᱨᱮ ᱛᱮ, ᱩᱱᱠᱩ ᱠᱚ ᱞᱟᱹᱭ ᱥᱩᱫᱷᱨᱟᱹᱣ ᱟᱠᱚᱣᱟ᱾ ᱟᱫᱚ ᱟᱹᱰᱤ ᱨᱟᱹᱥᱠᱟᱹ ᱵᱩᱡᱷᱟᱹᱜᱼᱟ᱾ ᱟᱫᱚ ᱚᱱᱠᱟ ᱜᱮ ᱟᱨ ᱢᱤᱫᱴᱟᱝ ᱚᱱᱟ ᱨᱮᱱᱟᱜ ᱡᱚᱲ ᱛᱮᱫ᱾ ᱰᱟᱹᱦᱤ ᱰᱩᱝᱨᱤ ᱞᱮ ᱪᱟᱥ ᱠᱮᱫᱟ, ᱚᱜᱚᱢ ᱫᱚᱨᱭᱟ ᱞᱮ ᱠᱷᱟᱹᱨᱟᱹᱭ ᱠᱮᱫᱟ ᱦᱳ᱾ ᱢᱟᱦᱟ ᱞᱟᱹᱭ ᱯᱮ ᱥᱟᱸᱜᱮ ᱵᱟᱹᱨᱭᱟᱹᱛ ᱠᱚ᱾ ᱛᱟᱦᱟᱨᱮ ᱛᱟ ᱱᱟᱱᱟ ᱛᱟᱨᱟᱱᱟ ᱱᱟᱱᱟ ᱱᱟ ᱦᱳ᱾ ᱠᱩᱠᱞᱤ ᱠᱚ ᱫᱚᱦᱚ ᱠᱮᱫᱟ ᱡᱮ ᱰᱟᱹᱦᱤ ᱰᱩᱝᱨᱤ ᱞᱮ ᱪᱟᱥ ᱠᱮᱫᱟ, ᱚᱜᱚᱢ ᱫᱚᱨᱭᱟ ᱞᱮ ᱠᱷᱟᱹᱨᱟᱹᱭ ᱠᱮᱫᱟ, ᱢᱟ ᱞᱟᱹᱭ ᱯᱮ ᱦᱳ ᱥᱟᱸᱜᱮ ᱵᱟᱹᱨᱭᱟᱹᱛ ᱠᱚ᱾ ᱟᱫᱚ ᱩᱱᱠᱩ ᱦᱟᱸᱜ ᱛᱮᱞᱟ ᱠᱚ ᱢᱮᱱᱫᱟ, ᱰᱟᱹᱦᱤ ᱰᱩᱝᱨᱤ ᱯᱮ ᱪᱟᱥ ᱠᱮᱫᱟ, ᱚᱜᱚᱢ ᱫᱚᱨᱭᱟ ᱯᱮ ᱠᱷᱟᱹᱨᱟᱹᱭ ᱠᱮᱫᱟ ᱦᱳ᱾ ᱯᱷᱚᱥᱚᱞ ᱫᱚ ᱦᱳ, ᱯᱷᱚᱥᱚᱞ ᱫᱚ ᱦᱳ ᱯᱟᱴ ᱡᱟᱹᱲᱤ ᱫᱚ᱾ ᱛᱟᱦᱟᱨᱮ ᱛᱟ ᱱᱟᱱᱟ ᱛᱟᱨᱟ ᱱᱟᱱᱟ ᱱᱟᱱᱟ ᱦᱳ᱾ ᱛᱮᱞᱟ ᱫᱚᱠᱚ ᱢᱮᱱ ᱠᱮᱫᱟ ᱯᱟᱴ ᱟᱨ ᱡᱟᱹᱲᱤ᱾ ᱥᱟᱹᱨᱤᱜᱮ ᱯᱟᱴ ᱫᱚ ᱵᱟᱹᱭᱦᱟᱹᱲ ᱨᱮᱫᱚ ᱵᱟᱵᱚᱱ ᱪᱟᱥᱟ, ᱡᱟᱹᱲᱤ ᱦᱚᱸ ᱵᱟᱹᱭᱦᱟᱹᱲ ᱨᱮᱫᱚ ᱵᱟᱵᱚᱱ ᱪᱟᱥᱟ, ᱚᱱᱟ ᱫᱚ ᱰᱟᱹᱦᱤ ᱰᱩᱝᱨᱤ ᱜᱮᱵᱚᱱ ᱪᱟᱥᱟ᱾ ᱟᱫᱚ ᱰᱟᱹᱦᱤ ᱰᱩᱝᱨᱤ ᱨᱮ ᱪᱟᱥ ᱠᱟᱛᱮ ᱚᱱᱟ ᱫᱚ ᱥᱚᱢᱚᱱ ᱦᱩᱭᱩᱜᱼᱟ ᱯᱩᱠᱷᱨᱤ ᱫᱟᱜ ᱨᱮ᱾ ᱚᱱᱟ ᱛᱮᱠᱚ ᱢᱮᱱ ᱠᱮᱫᱟ ᱡᱮ ᱰᱟᱹᱦᱤ ᱰᱩᱝᱨᱤ ᱞᱮ ᱪᱟᱥ ᱠᱮᱫᱟ, ᱚᱜᱚᱢ ᱫᱚᱨᱭᱟ ᱞᱮ ᱠᱷᱟᱹᱨᱟᱹᱭ ᱠᱮᱫᱟ᱾ ᱯᱷᱚᱥᱚᱞ ᱫᱚ ᱦᱩᱭᱩᱜ ᱠᱟᱱᱟ ᱯᱟᱴ ᱵᱟᱠᱷᱟᱱ ᱡᱟᱹᱲᱤ᱾ ᱛᱤᱱᱟᱹᱜ ᱪᱮᱦᱨᱟ ᱛᱮᱞᱟ, ᱟᱹᱰᱤ ᱱᱟᱯᱟᱭ᱾ ᱱᱚᱜᱼᱚ ᱱᱚᱝᱠᱟ ᱜᱮ ᱟᱹᱰᱤ ᱢᱚᱡᱽ ᱢᱚᱡᱽ ᱥᱮᱨᱮᱧ, ᱟᱹᱰᱤ ᱱᱟᱯᱟᱭ ᱱᱟᱯᱟᱭ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱳ᱾ ᱛᱟᱦᱟᱨᱮ ᱛᱟ ᱱᱟᱱᱟ ᱛᱟᱨᱟᱱᱟ ᱱᱟᱱᱟ ᱦᱳ᱾ ᱯᱟᱹᱲᱩᱨᱤᱭᱟᱹ ᱟᱛᱳ ᱨᱤᱱᱤᱡ ᱵᱟᱰᱩ ᱵᱟᱰᱚᱦᱤ, ᱵᱟᱰᱩ ᱵᱟᱰᱚᱦᱤ, ᱚᱜᱚᱢ ᱫᱚᱨᱭᱟ ᱫᱟᱜ ᱛᱟᱞᱟ ᱠᱷᱚᱱ ᱜᱟᱹᱰᱤ ᱪᱟᱠᱟ ᱫᱚᱭ ᱴᱷᱩᱠᱟᱹ ᱨᱟᱠᱟᱵ ᱠᱮᱫ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱳ᱾ ᱢᱮᱱ ᱫᱟᱠᱚ, ᱯᱟᱹᱲᱩᱨᱤᱭᱟᱹ ᱟᱹᱛᱩ ᱨᱤᱱᱤᱡ ᱵᱟᱰᱩ ᱵᱟᱰᱚᱦᱤ, ᱵᱟᱰᱩ ᱵᱟᱰᱚᱦᱤ ᱚᱜᱚᱢ ᱫᱚᱨᱭᱟ ᱫᱟᱜ ᱛᱟᱞᱟ ᱠᱷᱚᱱ ᱜᱟᱹᱰᱤ ᱪᱟᱠᱟᱭ ᱴᱷᱩᱠᱟᱹ ᱨᱟᱠᱟᱵ ᱠᱮᱫᱟ᱾ ᱟᱫᱚ ᱚᱱᱟ ᱨᱮᱱᱟᱜ ᱛᱮᱞᱟ ᱦᱟᱸᱜ ᱪᱮᱫ ᱠᱚ ᱢᱮᱱᱫᱟ ᱵᱟᱹᱨᱭᱟᱹᱛ ᱠᱚᱲᱟ ᱠᱚ? ᱵᱟᱰᱩ ᱵᱟᱰᱚᱦᱤ ᱜᱟᱹᱰᱤ ᱪᱟᱠᱟ ᱫᱚᱭ ᱴᱷᱩᱠᱟᱹᱣ ᱠᱮᱫᱟ, ᱚᱜᱚᱢ ᱫᱚᱨᱭᱟ ᱫᱟᱜ ᱛᱟᱞᱟ ᱠᱷᱚᱱ᱾ ᱚᱱᱟ ᱫᱚ ᱦᱳ, ᱚᱱᱟ ᱫᱚ ᱦᱳ ᱡᱷᱤᱞᱟᱹᱯᱤ ᱞᱟᱹᱰᱩ ᱫᱚ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱱᱟᱱᱟ ᱦᱳ᱾ ᱛᱮᱞᱟ ᱨᱮᱠᱚ ᱢᱮᱱᱫᱟ ᱡᱮ ᱯᱟᱹᱨᱩᱲᱤᱭᱟᱹ ᱟᱹᱛᱩ ᱨᱤᱱᱤᱡ ᱡᱟᱦᱟᱸᱭ ᱵᱟᱰᱩ ᱵᱟᱰᱚᱦᱤ, ᱡᱟᱦᱟᱸᱭ ᱚᱜᱚᱢ ᱫᱚᱨᱭᱟ ᱫᱟᱜ ᱨᱮ ᱜᱟᱹᱰᱤ ᱪᱟᱠᱟᱭ ᱴᱷᱩᱠᱟᱹᱣ ᱠᱮᱫᱟ, ᱚᱱᱟ ᱫᱚ ᱦᱩᱭᱩᱜ ᱠᱟᱱᱟ ᱡᱷᱤᱞᱟᱹᱯᱤ ᱞᱟᱹᱰᱩ᱾ ᱛᱟᱦᱚᱞᱮ ᱟᱹᱰᱤ ᱨᱟᱹᱥᱠᱟᱹ ᱵᱩᱡᱷᱟᱹᱣ ᱮᱱᱟ, ᱟᱹᱰᱤ ᱱᱟᱯᱟᱭ᱾ ᱱᱚᱜᱼᱚ ᱱᱚᱝᱠᱟᱱᱟᱜ ᱟᱨᱦᱚᱸ ᱛᱟᱭᱚᱢ ᱫᱟᱨᱟᱢ ᱵᱚᱱ ᱟᱸᱡᱚᱢᱟ᱾ ᱮᱯᱮᱥᱮᱫ ᱨᱮᱱᱟᱜ ᱱᱟᱱᱟ ᱦᱩᱱᱟᱹᱨ ᱠᱩᱠᱞᱤ ᱟᱨ ᱛᱮᱞᱟ ᱨᱮᱱᱟᱜ ᱥᱮᱨᱮᱧ᱾ ᱢᱟ ᱛᱚᱵᱮ ᱠᱷᱟᱱ ᱡᱚᱦᱟᱨ᱾